ᱠᱷᱟᱹᱛᱤᱨ ᱱᱚᱝᱠᱟ? ᱦᱮᱸ, ᱱᱚᱰᱮ ᱯᱩᱞᱤᱥ ᱥᱴᱮᱥᱚᱱ ᱨᱮ ᱦᱮᱡ ᱠᱟᱛᱮ ᱜᱮᱞᱤᱧ ᱵᱟᱰᱟᱭᱮᱫᱟ ᱵᱚᱞᱮ ᱥᱩᱥᱟᱭᱤᱰ ᱨᱮᱭᱟᱜ ᱨᱤᱡᱚᱱ ᱫᱚ ᱵᱚᱞᱮ ᱚᱠᱚᱭ ᱩᱱᱤ ᱨᱮᱱ ᱵᱚᱭᱯᱷᱨᱮᱱᱰ ᱮ ᱛᱟᱦᱮᱸ ᱠᱟᱱ ᱞᱚᱵᱚ ᱦᱟᱸᱥᱫᱟ, ᱩᱱᱤᱭᱟᱜ ᱴᱚᱨᱪᱟᱨ ᱨᱤᱡᱚᱱ ᱛᱮᱜᱮ ᱵᱚᱞᱮ ᱩᱱᱤ ᱫᱚ ᱤᱭᱟᱹ ᱠᱟᱱᱟ, ᱥᱩᱥᱟᱭᱤᱰ ᱟᱠᱟᱱᱟ᱾ ᱞᱚᱵᱚ᱾ ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱢᱤᱫ ᱟᱹᱰᱤ ᱫᱩᱠᱷᱟᱹᱫ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱟᱹᱰᱤ ᱦᱚᱲ ᱜᱮᱵᱚᱱ ᱴᱷᱟᱹᱣᱠᱟᱹᱭᱮᱭᱟ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ᱾ ᱢᱮᱱᱠᱷᱟᱱ ᱱᱤᱛ ᱠᱷᱚᱵᱚᱨ ᱥᱟᱢᱟᱝ ᱨᱮ ᱦᱤᱡᱩᱜ ᱠᱟᱱᱟ ᱞᱚᱵᱚ ᱦᱟᱸᱥᱫᱟᱭᱤᱡ ᱜᱟᱨᱞᱯᱷᱨᱮᱱᱰ ᱥᱩᱥᱟᱭᱤᱰ ᱟᱠᱟᱫᱟᱭ, ᱡᱟᱦᱟᱸᱭᱟᱜ ᱧᱩᱛᱩᱢ ᱫᱚ ᱦᱩᱭᱩᱜ ᱠᱟᱱ ᱛᱟᱭᱟ ᱥᱟᱞᱚᱱᱤ ᱢᱩᱨᱢᱩ, ᱡᱟᱦᱟᱸ ᱫᱚ ᱱᱮᱯᱟᱞ ᱠᱷᱚᱱᱟᱜ ᱠᱟᱱᱟᱭ᱾ ᱥᱟᱞᱚᱱᱤ ᱢᱩᱨᱢᱩ ᱟᱡ ᱫᱟᱫᱟ ᱜᱮ ᱱᱚᱣᱟ ᱠᱷᱚᱵᱚᱨ ᱥᱟᱢᱟᱝ ᱨᱮ ᱟᱹᱜᱩᱭᱮᱫᱟᱭ, ᱡᱟᱦᱟᱸ ᱫᱚ ᱢᱟᱹᱡᱷᱤ ᱦᱚᱯᱚᱱ ᱚᱯᱷᱤᱥᱤᱭᱟᱞ ᱤᱭᱩᱴᱤᱭᱩᱵ ᱪᱮᱱᱮᱞ ᱢᱮᱱᱛᱮ ᱢᱤᱫᱴᱮᱱ ᱪᱮᱱᱮᱞ ᱢᱮᱱᱟᱜ ᱟᱠᱟᱫᱟ, ᱡᱟᱦᱟᱸ ᱨᱤᱱᱤᱡ ᱳᱱᱟᱨ ᱫᱚ ᱦᱩᱭᱩᱜ ᱠᱟᱱᱟᱭ ᱨᱚᱵᱤᱱᱫᱨᱚ ᱫᱟ, ᱡᱟᱦᱟᱸ ᱫᱚ ᱳᱰᱤᱥᱟ ᱠᱷᱚᱱᱟᱜ ᱠᱟᱱᱟᱭ᱾ ᱩᱱᱤᱭᱟᱜ ᱪᱮᱱᱮᱞ ᱨᱮᱜᱮ ᱥᱟᱞᱚᱱᱤ ᱟᱡ ᱫᱟᱫᱟ ᱢᱤᱫ ᱤᱱᱴᱟᱨᱵᱷᱤᱭᱩ ᱮᱢ ᱟᱠᱟᱫᱟᱭ, ᱡᱟᱦᱟᱸ ᱨᱮᱫᱚ ᱢᱮᱱ ᱮᱫᱟᱭ ᱡᱮ ᱞᱚᱵᱚ ᱦᱟᱸᱥᱫᱟ ᱠᱷᱟᱹᱛᱤᱨ ᱛᱮ ᱥᱩᱥᱟᱭᱤᱰ ᱟᱠᱟᱫᱟᱭ ᱥᱮ ᱟᱡᱤᱡ ᱵᱚᱭᱯᱷᱨᱮᱱᱰ ᱠᱷᱟᱹᱛᱤᱨ ᱛᱮ ᱥᱩᱥᱟᱭᱤᱰ ᱟᱠᱟᱫᱟᱭ ᱢᱮᱱᱛᱮ᱾ ᱛᱚ ᱪᱮᱫ ᱮ ᱢᱮᱱ ᱮᱫᱟᱭ ᱥᱟᱞᱚᱱᱤ ᱟᱡ ᱫᱟᱫᱟ, ᱱᱟᱥᱮᱱᱟᱜ ᱚᱱᱟ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ, ᱚᱱᱟ ᱛᱟᱭᱚᱢ ᱵᱚᱱ ᱨᱚᱯᱚᱲᱟ᱾ ᱠᱟᱹᱢᱤ ᱞᱟᱹᱜᱤᱫ ᱛᱮ ᱟᱹᱜᱩ ᱦᱩᱭ ᱟᱠᱟᱱᱟ᱾ ᱳᱠᱮ᱾ ᱟᱪᱪᱷᱟ, ᱱᱚᱰᱮ ᱵᱤᱱ ᱦᱮᱡ ᱟᱠᱟᱱᱟ ᱯᱩᱞᱤᱥ ᱥᱴᱮᱥᱚᱱ, ᱩᱱᱤ ᱡᱟᱦᱟᱸᱭ ᱜᱤᱫᱽᱨᱟᱹ ᱚᱱᱠᱟ ᱥᱩᱥᱟᱭᱤᱰ ᱠᱮᱥ ᱦᱩᱭ ᱟᱠᱟᱱᱟ, ᱩᱱᱤ ᱫᱚ ᱪᱤᱞᱤ ᱵᱤᱱ ᱦᱩᱭᱩᱜᱼᱟ ᱟᱨ ᱩᱱᱤ ᱜᱤᱫᱽᱨᱟᱹ ᱧᱩᱛᱩᱢ ᱪᱮᱫ ᱠᱟᱱ ᱛᱟᱭᱟ? ᱦᱮᱸ, ᱱᱚᱰᱮ ᱫᱚ ᱩᱱᱤ ᱫᱚ ᱵᱚᱭᱦᱟ ᱠᱩᱲᱤ ᱠᱟᱱᱟᱭ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱳᱞᱳᱢᱤ ᱢᱩᱨᱢᱩ᱾ ᱳᱠᱮ᱾ ᱟᱫᱚ ᱱᱮᱯᱟᱞ ᱨᱮᱱ ᱠᱟᱱ ᱜᱮᱭᱟᱭ᱾ ᱦᱮᱸ᱾ ᱢᱮᱱᱠᱷᱟᱱ ᱱᱚᱰᱮ ᱫᱚ ᱟᱭᱢᱟ ᱵᱚᱪᱷᱚᱨ ᱠᱷᱚᱱ ᱛᱟᱦᱮᱱ ᱠᱟᱱᱟ, 5-6 ᱵᱚᱪᱷᱚᱨ ᱠᱷᱚᱱ ᱛᱟᱦᱮᱱ ᱠᱟᱱᱟ᱾ ᱟᱫᱚ ᱩᱱᱤᱭᱟᱜ ᱠᱚᱱᱴᱮᱠᱴ ᱛᱮᱜᱮ ᱟᱹᱞᱤᱧ ᱦᱚᱸᱞᱤᱧ ᱦᱮᱡ ᱞᱮᱱᱟ ᱱᱚᱰᱮ ᱠᱟᱹᱢᱤ ᱡᱚᱝ ᱞᱟᱹᱜᱤᱫ ᱛᱮ᱾ ᱛᱚ ᱟᱹᱞᱤᱧ ᱫᱚ ᱱᱚᱰᱮ ᱜᱮᱞᱤᱧ ᱠᱟᱹᱢᱤ ᱠᱟᱱᱟ, ᱵᱮᱝᱜᱟᱞᱳᱨ ᱨᱮᱜᱮ ᱞᱤᱧ ᱠᱟᱹᱢᱤ ᱠᱟᱱᱟ ᱢᱤᱫᱴᱮᱱ ᱠᱚᱞᱮᱡᱽ ᱨᱮ᱾ ᱟᱫᱚ ᱛᱤᱦᱤᱧ ᱜᱮ ᱚᱱᱟ ᱞᱤᱧ ᱵᱟᱰᱟᱭ ᱠᱮᱫᱟ ᱵᱚᱞᱮ ᱱᱚᱝᱠᱟ ᱱᱚᱝᱠᱟ ᱵᱟᱹᱲᱤᱡ ᱤᱭᱟᱹᱭᱮᱱᱟ ᱢᱮᱱᱛᱮ᱾ ᱟᱫᱚ ᱛᱤᱱᱨᱮ ᱩᱱᱤᱭᱟᱜ ᱱᱚᱢᱵᱚᱨ ᱨᱮᱞᱤᱧ ᱯᱷᱳᱱ ᱠᱮᱫᱟ, ᱩᱱᱤᱭᱟᱜ ᱱᱚᱢᱵᱚᱨ ᱨᱮ ᱯᱷᱳᱱ ᱠᱮᱫ ᱠᱷᱟᱡ ᱫᱚ ᱱᱚᱛᱮ ᱠᱷᱚᱡ ᱯᱩᱞᱤᱥ ᱠᱚ ᱨᱤᱥᱤᱵᱷ ᱠᱮᱫᱟ᱾ ᱯᱩᱞᱤᱥ ᱨᱤᱥᱤᱵᱷ ᱠᱟᱛᱮ ᱠᱚ ᱞᱟᱹᱭ ᱟᱹᱞᱤᱧ ᱠᱟᱱᱟ ᱵᱚᱞᱮ ᱱᱚᱝᱠᱟ ᱱᱚᱝᱠᱟ ᱥᱩᱥᱟᱭᱤᱰ ᱮᱱᱟ᱾ ᱥᱩᱥᱟᱭᱤᱰ ᱟᱠᱟᱫᱟᱭ? ᱦᱮᱸ, ᱥᱩᱥᱟᱭᱤᱰ ᱟᱠᱟᱫᱟᱭ᱾ ᱟᱪᱪᱷᱟ, ᱥᱩᱥᱟᱭᱤᱰ ᱨᱮᱭᱟᱜ ᱨᱤᱡᱚᱱ ᱠᱤᱪᱷᱩ ᱵᱤᱱ ᱵᱟᱲᱟᱭᱟ ᱪᱮᱫ ᱠᱷᱟᱹᱛᱤᱨ ᱱᱚᱝᱠᱟ? ᱦᱮᱸ, ᱱᱚᱰᱮ ᱯᱩᱞᱤᱥ ᱥᱴᱮᱥᱚᱱ ᱨᱮ ᱦᱮᱡ ᱠᱟᱛᱮ ᱜᱮᱞᱤᱧ ᱵᱟᱰᱟᱭᱮᱫᱟ ᱵᱚᱞᱮ ᱥᱩᱥᱟᱭᱤᱰ ᱨᱮᱭᱟᱜ ᱨᱤᱡᱚᱱ ᱫᱚ ᱵᱚᱞᱮ ᱚᱠᱚᱭ ᱩᱱᱤ ᱨᱮᱱ ᱵᱚᱭᱯᱷᱨᱮᱱᱰ ᱮ ᱛᱟᱦᱮᱸ ᱠᱟᱱ ᱞᱚᱵᱚ ᱦᱟᱸᱥᱫᱟ, ᱩᱱᱤᱭᱟᱜ ᱴᱚᱨᱪᱟᱨ ᱨᱤᱡᱚᱱ ᱛᱮᱜᱮ ᱵᱚᱞᱮ ᱩᱱᱤ ᱫᱚ ᱤᱭᱟᱹ ᱠᱟᱱᱟ, ᱥᱩᱥᱟᱭᱤᱰ ᱟᱠᱟᱱᱟ᱾ ᱞᱚᱵᱚ ᱦᱟᱸᱥᱫᱟ ᱫᱚ ᱚᱠᱟ ᱨᱤᱱᱤᱡ ᱠᱟᱱᱟᱭ? ᱞᱚᱵᱚ ᱦᱟᱸᱥᱫᱟ ᱫᱚ ᱟᱹᱞᱤᱧ ᱡᱟᱦᱟᱸ ᱞᱤᱧ ᱵᱟᱰᱟᱭᱟ ᱚᱱᱟ ᱦᱟᱹᱵᱤᱡ ᱫᱚᱞᱤᱧ ᱵᱟᱰᱟᱭᱟ ᱵᱚᱞᱮ ᱳᱰᱤᱥᱟ ᱨᱮᱱ ᱠᱟᱱᱟᱭ ᱩᱱᱤ ᱫᱚ᱾ ᱳᱰᱤᱥᱟ ᱨᱮᱱ ᱞᱚᱵᱚ ᱦᱟᱸᱥᱫᱟ ᱠᱟᱱᱟᱭ? ᱦᱮᱸ, ᱳᱰᱤᱥᱟ ᱨᱮᱱ᱾ ᱟᱪᱪᱷᱟ, ᱛᱚ ᱱᱩᱠᱤᱱ ᱟᱹᱠᱤᱱ ᱚᱱᱠᱟ ᱛᱤᱥ ᱠᱷᱚᱱ ᱱᱚᱝᱠᱟ ᱟᱹᱠᱤᱱ ᱨᱤᱞᱮᱥᱚᱱ ᱛᱟᱦᱮᱸ ᱠᱟᱱ ᱛᱟᱹᱠᱤᱱᱟ, ᱠᱤᱪᱷᱩ ᱵᱤᱱ ᱵᱟᱲᱟᱭᱟ? ᱟᱹᱞᱤᱧᱟᱜ ᱵᱟᱰᱟᱭ ᱚᱱᱩᱥᱟᱨ ᱫᱚ ᱨᱤᱞᱮᱥᱚᱱ ᱫᱚ ᱥᱟᱢᱛᱷᱤᱝ 1 ᱥᱟᱞ ᱜᱟᱱ ᱦᱩᱭᱩᱜ ᱠᱟᱱᱟ, ᱚᱱᱠᱟ ᱟᱹᱞᱤᱧ ᱞᱤᱧ ᱵᱟᱰᱟᱭᱟ᱾ ᱤᱱᱟᱹ ᱠᱷᱚᱱ ᱞᱟᱦᱟ ᱫᱚ ᱮᱱᱛᱮ ᱵᱟᱹᱞᱤᱧ ᱵᱟᱰᱟᱭᱟ ᱪᱮᱫ ᱞᱮᱠᱟ ᱠᱟᱱᱟ, ᱪᱮᱫ ᱞᱮᱠᱟ ᱵᱟᱝ ᱠᱟᱱᱟ᱾ ᱳᱠᱮ᱾ ᱟᱹᱞᱤᱧ ᱫᱚ ᱥᱩᱨ ᱫᱤᱱ ᱜᱮᱞᱤᱧ ᱞᱟᱹᱭ ᱠᱟᱜ ᱞᱤᱧᱟ ᱵᱚᱞᱮ 1 ᱥᱟᱞ ᱦᱩᱭᱩᱜ ᱠᱟᱱᱟ᱾ ᱟᱪᱪᱷᱟ, ᱟᱹᱵᱤᱱ ᱪᱮᱫ ᱞᱮᱠᱟ ᱨᱮᱵᱤᱱ ᱥᱤᱭᱳᱨᱚᱜ ᱠᱟᱱᱟ ᱡᱮ ᱵᱟᱝ ᱱᱚᱣᱟ ᱞᱚᱵᱚ ᱦᱟᱸᱥᱫᱟ ᱤᱫᱤ ᱠᱟᱛᱮ ᱜᱮ ᱥᱩᱥᱟᱭᱤᱰ ᱦᱩᱭ ᱠᱟᱱᱟ? ᱯᱟᱞᱮ ᱯᱷᱮᱢᱤᱞᱤ ᱯᱨᱚᱵᱞᱮᱢ ᱛᱮ ᱥᱩᱥᱟᱭᱤᱰ ᱦᱩᱭ ᱠᱟᱜᱼᱟ ᱡᱩᱫᱤ? ᱱᱮ, ᱱᱮ, ᱯᱷᱮᱢᱤᱞᱤ ᱯᱨᱚᱵᱞᱮᱢ ᱠᱷᱚᱡ ᱫᱚ ᱚᱱᱠᱟ ᱪᱮᱫ ᱦᱚᱸ ᱵᱟᱹᱱᱩᱜᱼᱟ, ᱪᱮᱫᱟᱜ ᱥᱮ ᱟᱞᱮ ᱠᱟᱱ ᱜᱮᱭᱟᱞᱮ ᱯᱷᱮᱢᱤᱞᱤ᱾ ᱛᱚ ᱯᱷᱮᱢᱤᱞᱤ ᱯᱨᱚᱵᱞᱮᱢ ᱠᱷᱚᱡ ᱫᱚ ᱚᱱᱠᱟ ᱪᱮᱫ ᱦᱚᱸ ᱵᱟᱹᱱᱩᱜᱼᱟ᱾ ᱳᱠᱮ᱾ ᱠᱟᱨᱚᱱ ᱫᱚ ᱵᱟᱝᱞᱟ ᱥᱮ ᱪᱮᱫ ᱦᱚᱸ ᱵᱟᱝ ᱛᱟᱦᱮᱸ ᱠᱟᱱᱟ᱾ ᱟᱫᱚ ᱱᱤᱭᱟᱹ ᱫᱚ ᱯᱩᱨᱟᱹ ᱢᱮᱴᱟᱨ ᱛᱟᱦᱮᱸ ᱠᱟᱱᱟ, ᱵᱚᱞᱮ ᱞᱚᱵ ᱤᱭᱟᱹ ᱨᱮᱭᱟᱜ ᱜᱮ ᱢᱮᱴᱟᱨ ᱛᱟᱦᱮᱸ ᱠᱟᱱᱟ᱾ ᱳᱠᱮ᱾ ᱡᱮᱭᱥᱮ ᱠᱤ ᱩᱱᱤ ᱫᱚᱭ ᱵᱞᱮᱢ ᱞᱮᱫᱮᱭᱟ, ᱵᱚᱞᱮ ᱟᱢ ᱫᱚ ᱱᱤᱭᱟᱹ ᱠᱷᱚᱱ ᱞᱟᱦᱟ ᱮᱴᱟᱜ ᱠᱚᱲᱟ ᱥᱚᱸᱜᱮᱢ ᱛᱟᱦᱮᱸ ᱠᱟᱱᱟ, ᱱᱚᱝᱠᱟ ᱥᱚᱸᱜᱮ ᱱᱚᱝᱠᱟᱢ ᱫᱟᱬᱟ ᱵᱟᱲᱟᱭ ᱠᱟᱱ ᱢᱟᱱᱮ ᱟᱡᱤᱡ ᱵᱚᱭᱯᱷᱨᱮᱱᱰ ᱡᱟᱦᱟᱸᱭ ᱞᱚᱵᱚ ᱦᱟᱸᱥᱫᱟ ᱵᱤᱱ ᱞᱟᱹᱭ ᱠᱟᱱᱟ᱾ ᱦᱳᱭ, ᱦᱳᱭ, ᱩᱱᱤ ᱞᱚᱵᱚ ᱦᱟᱸᱥᱫᱟ ᱚᱱᱮ ᱤᱭᱟᱹ ᱞᱮᱫᱟ ᱵᱚᱞᱮ᱾ ᱟᱫᱚ ᱩᱱᱤ ᱥᱚᱸᱜᱮ ᱛᱮ ᱚᱠᱚᱭ ᱮᱴᱟᱜ ᱜᱟᱛᱮ ᱠᱚ ᱢᱮᱱᱟᱜ ᱠᱚ, ᱜᱟᱛᱮ ᱠᱩᱲᱤ ᱠᱚ ᱢᱮᱱᱟᱜ ᱠᱚ, ᱩᱱᱠᱩ ᱠᱚ ᱥᱟᱱᱟᱢ ᱥᱚᱸᱜᱮ ᱩᱱᱤ ᱫᱚ ᱞᱚᱵᱚ ᱫᱚᱭ ᱜᱟᱞᱢᱟᱨᱟᱜ ᱠᱟᱱ ᱛᱟᱦᱮᱱᱟ, ᱥᱮ ᱩᱱᱠᱩ ᱦᱚᱸᱭ ᱞᱟᱹᱭ ᱟᱠᱟᱫ ᱠᱚ ᱛᱟᱦᱮᱱᱟ᱾ ᱟᱨ ᱛᱤᱱᱨᱮ ᱚᱱᱟ ᱜᱟᱞᱢᱟᱨᱟᱣ ᱜᱟᱞᱢᱟᱨᱟᱣ ᱛᱮ ᱡᱚᱵ ᱮᱫᱨᱮᱭᱮᱱᱟ, ᱮᱫᱨᱮ ᱠᱟᱛᱮ ᱱᱩᱭ ᱥᱩᱥᱟᱭᱤᱰ ᱞᱟᱹᱜᱤᱫ ᱠᱩᱨᱩᱢᱩᱴᱩ ᱠᱮᱫᱟ᱾ ᱤᱱᱟᱹ ᱞᱟᱦᱟᱨᱮ ᱟᱫᱚ ᱞᱚᱵᱚ ᱴᱷᱮᱱ ᱯᱷᱳᱱ ᱞᱮᱫᱟ, ᱛᱚ ᱞᱚᱵᱚ ᱩᱱᱤ ᱪᱮᱫ ᱮ ᱢᱮᱛᱟᱣ ᱩᱱᱤ ᱫᱚ ᱛᱟᱭᱚᱢ ᱛᱮ ᱥᱳᱞᱳᱢᱤ ᱴᱷᱮᱱ ᱯᱷᱳᱱ ᱠᱮᱫᱟ, ᱱᱩᱭ ᱵᱟᱭ ᱨᱤᱥᱤᱵᱷ ᱮᱫ ᱠᱟᱱᱛᱮ, ᱟᱫᱚ ᱟᱡ ᱨᱮᱱ ᱜᱟᱛᱮ ᱠᱩᱲᱤ ᱴᱩᱠᱩ ᱴᱩᱠᱩ ᱴᱷᱮᱱ ᱮ ᱯᱷᱳᱱ ᱞᱮᱫᱟ᱾ ᱤᱱᱟᱹ ᱠᱟᱛᱮ ᱜᱮ ᱟᱫᱚ ᱚᱱᱮ ᱫᱤᱱ ᱨᱮ ᱩᱱᱠᱩ ᱠᱚ ᱦᱮᱡ ᱮᱱᱟ, ᱰᱳᱨ ᱠᱚᱠᱚ ᱤᱭᱟᱹ ᱵᱟᱲᱟᱭᱮᱫᱟ, ᱞᱚᱠ ᱜᱮᱠᱚ ᱧᱟᱢ ᱠᱮᱫᱟ, ᱡᱷᱤᱡ ᱞᱟᱹᱜᱤᱫ ᱠᱚ ᱠᱩᱨᱩᱢᱩᱴᱩ ᱠᱮᱫᱟ᱾ ᱛᱚᱵᱮ ᱵᱟᱝ ᱡᱷᱤᱡ ᱞᱮᱱᱠᱷᱟᱱ ᱛᱟᱭᱚᱢ ᱛᱮ ᱟᱫᱚ ᱦᱟᱱᱛᱮ ᱱᱟᱛᱮ ᱠᱷᱚᱱ ᱦᱚᱲ ᱦᱚᱦᱚ ᱠᱟᱛᱮ ᱠᱚ ᱡᱷᱤᱡ ᱠᱮᱫ ᱠᱷᱟᱡ, ᱟᱫᱚ ᱚᱱᱮ ᱠᱚ ᱧᱮᱞ ᱠᱮᱫᱟ ᱦᱮᱝᱜᱤᱝ ᱠᱟᱱᱟᱭ᱾ ᱦᱮᱝᱜᱤᱝ ᱠᱟᱱᱟ᱾ ᱦᱮᱸ, ᱟᱫᱚ ᱚᱸᱰᱮ ᱠᱷᱚᱱ ᱢᱟ ᱥᱤᱫᱷᱟ ᱥᱤᱫᱷᱤ ᱵᱟᱰᱟᱭᱚᱜ ᱠᱟᱱᱟ ᱵᱚᱞᱮ ᱱᱩᱭ ᱢᱟᱭ ᱵᱟᱰᱟᱭ ᱜᱮᱭᱟ ᱡᱚᱛᱚᱣᱟᱜ ᱢᱟ, ᱞᱚᱵᱚ ᱢᱟᱭ ᱵᱟᱰᱟᱭ ᱜᱮᱭᱟ᱾ ᱟᱫᱚ ᱚᱱᱟᱛᱮ ᱩᱱᱤ ᱜᱮ ᱧᱟᱢᱚᱜ ᱠᱟᱱᱟ ᱤᱭᱟᱹ ᱫᱚ, ᱫᱳᱥᱤ ᱫᱚ ᱩᱱᱤ ᱜᱮ ᱧᱟᱢᱚᱜ ᱠᱟᱱᱟ᱾ ᱟᱪᱪᱷᱟ, ᱟᱫᱚ ᱱᱤᱛᱚᱜ ᱟᱯᱮ ᱪᱮᱫ ᱯᱮ ᱩᱭᱦᱟᱹᱨ ᱠᱟᱜᱼᱟ? ᱢᱟᱱᱮ ᱱᱚᱰᱮ ᱰᱮᱰ ᱵᱚᱰᱤ ᱢᱟᱱᱮ ᱪᱮᱫ, ᱱᱚᱰᱮ ᱜᱮ ᱢᱮᱱᱟᱭᱟ ᱥᱮ ᱯᱮ ᱤᱫᱤᱭᱮᱭᱟ ᱥᱮ ᱯᱮ ᱪᱤᱠᱟᱹᱭᱮᱭᱟ, ᱪᱮᱫ ᱯᱮ ᱩᱭᱦᱟᱹᱨ ᱠᱟᱜᱼᱟ? ᱵᱟᱝ, ᱰᱮᱰ ᱵᱚᱰᱤ ᱢᱟ ᱱᱚᱰᱮ ᱱᱤᱛᱚᱜ ᱥᱟᱱ ᱡᱚᱱ ᱦᱚᱥᱯᱤᱴᱟᱞ ᱨᱮ ᱦᱮᱱᱟᱜᱼᱟ, ᱱᱚᱰᱮ ᱠᱚ ᱦᱚᱦᱚ ᱟᱠᱟᱫ ᱞᱮᱭᱟ᱾ ᱟᱫᱚ ᱱᱚᱰᱮ ᱠᱷᱚᱡ ᱱᱤᱛᱚᱜ ᱡᱚ ᱠᱩᱨᱩᱢᱩᱴᱩ ᱦᱩᱭᱩᱜ ᱠᱟᱱᱟ, ᱠᱟᱜᱚᱡᱽ ᱠᱚ ᱤᱭᱟᱹ ᱞᱮᱠᱟᱛᱮ, ᱠᱟᱜᱚᱡᱽ ᱠᱚ ᱠᱟᱹᱢᱤ ᱯᱩᱨᱟᱹᱣ ᱠᱟᱛᱮ, ᱟᱫᱚ ᱰᱮᱰ ᱵᱚᱰᱤ ᱫᱚ ᱩᱰᱩᱠ ᱦᱩᱭᱩᱜᱼᱟ ᱯᱳᱥᱴᱢᱚᱨᱴᱮᱢ ᱠᱟᱛᱮ᱾ ᱤᱱᱟᱹ ᱠᱟᱛᱮ ᱫᱚ ᱚᱱᱟ ᱩᱰᱩᱠ ᱠᱟᱛᱮ ᱫᱚ ᱟᱫᱚ ᱱᱚᱛᱮ FIR ᱞᱟᱦᱟᱭ ᱦᱩᱭᱩᱜᱼᱟ, ᱞᱚᱵᱚ ᱦᱟᱸᱥᱫᱟ ᱧᱩᱛᱩᱢ ᱛᱮ FIR ᱞᱟᱜᱟᱣ ᱠᱟᱛᱮ ᱚᱱᱟ ᱫᱚ ᱠᱮᱥ ᱞᱟᱦᱟ ᱦᱩᱭᱩᱜᱼᱟ᱾ FIR ᱟᱯᱮ? ᱦᱮᱸ, FIR ᱦᱩᱭᱩᱜᱼᱟ᱾ ᱟᱯᱮ ᱥᱤᱭᱳᱨ ᱠᱚᱯᱮ ᱵᱟᱲᱟᱭᱟ ᱡᱮ ᱞᱚᱵᱚ ᱦᱟᱸᱥᱫᱟ ᱜᱮ ᱱᱚᱣᱟ ᱨᱮ ᱢᱤᱫᱴᱟᱝ ᱫᱩᱥᱤ ᱠᱟᱱ ᱜᱮᱭᱟ ᱢᱮᱱᱛᱮ? ᱦᱮᱸ, ᱥᱤᱭᱳᱨ ᱜᱮ᱾ ᱪᱮᱫᱟᱜ ᱪᱮ ᱛᱮ ᱛᱤᱱᱟᱹᱜ ᱩᱱᱤ ᱤᱭᱟᱹ ᱞᱟᱦᱟᱨᱮ ᱯᱷᱳᱱ ᱞᱮᱫᱟ ᱠᱚ, ᱡᱚᱛᱚ ᱠᱟᱛᱷᱟ ᱤᱱᱟᱹ ᱜᱮᱠᱚ ᱞᱟᱹᱭᱫᱟ, ᱡᱚᱛᱚ ᱦᱚᱲ ᱤᱱᱟᱹ ᱜᱮᱠᱚ ᱞᱟᱹᱭᱫᱟ᱾ ᱟᱪᱪᱷᱟ᱾ ᱛᱤᱱᱟᱹᱜ ᱯᱷᱨᱮᱱᱰ ᱥᱟᱨᱠᱮᱞ ᱨᱮ ᱢᱮᱱᱟᱜ ᱠᱚᱣᱟ, ᱩᱱᱠᱩ ᱥᱟᱱᱟᱢ ᱤᱱᱟᱹ ᱜᱮᱠᱚ ᱢᱮᱱᱫᱟ, ᱵᱚᱞᱮ ᱩᱱᱤᱭᱟᱜ ᱧᱩᱛᱩᱢ ᱜᱮᱠᱚ ᱧᱩᱢ ᱮᱫᱟ᱾ ᱛᱚ ᱚᱱᱟᱛᱮ ᱚᱱᱟ ᱤᱭᱟᱹ ᱛᱮᱜᱮ ᱩᱱᱤ ᱜᱮ ᱧᱟᱢᱚᱜ ᱠᱟᱱᱟ, ᱞᱚᱵᱚ ᱦᱟᱸᱥᱫᱟ ᱜᱮ ᱧᱟᱢᱚᱜ ᱠᱟᱱᱟ᱾ ᱟᱪᱪᱷᱟ, ᱟᱪᱪᱷᱟ᱾ ᱛᱚ ᱱᱤᱛ ᱫᱷᱟᱹᱵᱤᱡ ᱛᱮ ᱱᱚᱣᱟ ᱠᱚ ᱤᱫᱤ ᱠᱟᱛᱮ ᱞᱚᱵᱚ ᱦᱟᱸᱥᱫᱟᱣᱟᱜ ᱡᱟᱦᱟᱸ ᱞᱮᱠᱟᱱᱟᱜ ᱚᱯᱤᱱᱤᱭᱚᱱ, ᱡᱟᱦᱟᱸ ᱞᱮᱠᱟᱱᱟᱜ ᱟᱯᱰᱮᱴ ᱵᱟᱭ ᱦᱮᱡ ᱟᱠᱟᱱᱟ, ᱡᱩᱫᱤ ᱦᱤᱡᱩᱜ ᱠᱷᱟᱱ ᱱᱤᱦᱟᱹᱛ ᱤᱧ ᱵᱟᱲᱟᱭ ᱦᱚᱪᱚ ᱵᱚᱱᱟ᱾